ᱦᱤᱡᱩᱜᱼᱟ᱾ ᱦᱳᱭ, ᱡᱟᱶᱟᱭ ᱛᱟᱠᱚ ᱦᱟᱺᱰᱤ ᱠᱚ ᱫᱚᱦᱚ ᱟᱠᱚ ᱯᱮ ᱰᱷᱮᱨ ᱧᱚᱜ᱾ ᱵᱚᱸᱜᱟ ᱧᱮᱞ ᱪᱟᱞᱟᱜ ᱯᱮ ᱜᱤᱫᱽᱱᱤ᱾ ᱦᱮᱸ? ᱦᱟᱭ ᱜᱟᱛᱮ ᱠᱚ, ᱛᱚ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱵᱟᱡᱟᱜ ᱠᱟᱱᱟ 10:30᱾ ᱛᱚ ᱟᱞᱮ ᱞᱮ ᱪᱟᱞᱟᱜ ᱠᱟᱱᱟ ᱟᱭᱳ ᱵᱟᱵᱟ ᱚᱲᱟᱜ᱾ ᱛᱚ ᱟᱨ ᱪᱮᱫ ᱤᱧ ᱞᱟᱹᱭᱟ, ᱥᱮᱛᱟᱜ ᱠᱷᱚᱱᱟᱜ ᱫᱚᱢᱮ ᱫᱟᱜ ᱮ ᱡᱚᱨᱚᱭᱮᱫᱟ᱾ ᱛᱚ ᱢᱚᱱᱮ ᱞᱮᱫᱟᱞᱮ ᱵᱟᱭᱤᱠ ᱛᱮᱞᱮ ᱪᱟᱞᱟᱜᱼᱟ, ᱛᱚ ᱪᱮᱫ ᱦᱚᱸ ᱵᱟᱝ ᱦᱩᱭ ᱞᱮᱱᱟ᱾ ᱛᱚ ᱯᱞᱮᱱ ᱠᱮᱫᱟᱞᱮ ᱛᱟᱦᱞᱮ ᱜᱟᱹᱰᱤ ᱛᱮᱵᱚᱱ ᱪᱟᱞᱟᱜᱼᱟ᱾ ᱜᱟᱹᱰᱤ ᱞᱮ ᱵᱷᱟᱲᱟ ᱟᱠᱟᱫᱼᱟ ᱟᱨ ᱦᱚᱯᱚᱱ ᱢᱟᱹᱭ ᱛᱟᱹᱠᱤᱱ ᱦᱚᱸ ᱢᱟᱱᱮ ᱪᱟᱞᱟᱜ ᱟᱹᱠᱤᱱ, ᱩᱱᱠᱤᱱᱟᱜ ᱦᱚᱸ ᱫᱚᱨᱠᱟᱨ ᱢᱮᱱᱟᱜᱼᱟ, ᱟᱞᱮᱭᱟᱜ ᱦᱚᱸ ᱫᱚᱨᱠᱟᱨ, ᱠᱷᱩᱵ ᱜᱮ ᱫᱚᱨᱠᱟᱨ᱾ ᱚᱱᱟ ᱠᱷᱟᱹᱛᱤᱨ ᱜᱮ ᱪᱟᱞᱟᱜ ᱦᱩᱭᱩᱜ ᱠᱟᱱᱟ ᱦᱚᱴᱟᱛ ᱜᱮ᱾ ᱟᱨ ᱟᱹᱰᱤ ᱢᱟᱨᱟᱝ ᱥᱚᱢᱚᱥᱥᱟ ᱨᱮᱞᱮ ᱧᱩᱨᱩ ᱟᱠᱟᱱᱟ᱾ ᱟᱹᱰᱤ ᱢᱟᱨᱟᱝ ᱥᱚᱢᱚᱥᱥᱟ ᱨᱮᱞᱮ ᱧᱩᱨᱩ ᱟᱠᱟᱱᱟ᱾ ᱛᱚ ᱱᱤᱭᱟᱹ ᱜᱮ ᱥᱚᱢᱚᱥᱥᱟ ᱫᱚ, ᱜᱟᱹᱰᱤ ᱞᱮ ᱵᱷᱟᱲᱟ ᱟᱠᱟᱫᱼᱟ, ᱛᱚ ᱟᱞᱮᱭᱟᱜ ᱱᱚᱰᱮ ᱜᱤᱫᱽᱱᱤ ᱟᱱᱰᱟᱨᱯᱟᱥ ᱨᱮ ᱯᱩᱨᱟᱹ ᱫᱟᱜ ᱡᱚᱢᱟ ᱟᱠᱟᱱᱟ, ᱯᱩᱨᱟᱹ ᱫᱟᱜ ᱡᱚᱢᱟ ᱟᱠᱟᱱᱟ, ᱜᱟᱹᱰᱤ ᱵᱟᱝ ᱯᱟᱨᱚᱢᱚᱜ ᱠᱟᱱᱟ᱾ ᱚᱸᱰᱮ ᱢᱮᱱᱟᱜᱼᱟ ᱜᱟᱹᱰᱤ, ᱛᱚ ᱟᱞᱮ ᱴᱳᱴᱳ ᱛᱮᱞᱮ ᱪᱟᱞᱟᱜᱼᱟ, ᱛᱚ ᱮᱴᱟᱜ ᱥᱮᱫ ᱛᱮᱞᱮ ᱟᱹᱪᱩᱨᱚᱜᱼᱟ᱾ ᱮᱴᱟᱜ ᱥᱮᱫ ᱞᱮᱠᱟᱛᱮ ᱟᱹᱪᱩᱨ ᱠᱟᱛᱮ ᱛᱟᱨᱯᱚᱨ ᱚᱱᱟ ᱜᱟᱹᱰᱤ ᱨᱮ ᱫᱮᱡᱚᱜ ᱟᱞᱮ᱾ ᱯᱟᱨᱚᱢ ᱜᱮ ᱵᱟᱝ ᱯᱟᱨᱚᱢᱚᱜ ᱠᱟᱱᱟ᱾ ᱱᱚᱜᱼᱚᱭ ᱴᱳᱴᱳ ᱛᱮ ᱪᱟᱞᱟᱜ ᱠᱟᱱᱟᱞᱮ᱾ ᱦᱟᱱᱮ ᱦᱟᱸᱰᱮ ᱜᱟᱹᱰᱤ ᱛᱤᱸᱜᱩ ᱟᱠᱟᱱ ᱛᱟᱞᱮᱭᱟ᱾ ᱦᱟᱱᱮ ᱦᱟᱱᱛᱮ ᱨᱮ ᱜᱟᱹᱰᱤ ᱛᱤᱸᱜᱩ ᱟᱠᱟᱱ ᱛᱟᱞᱮᱭᱟ᱾ ᱟᱹᱰᱤ ᱥᱚᱢᱚᱥᱥᱟ ᱟᱱᱰᱟᱨᱯᱟᱥ᱾ ᱱᱚᱜᱼᱚᱭ ᱴᱳᱴᱳ ᱟᱹᱜᱩ ᱦᱚᱴᱚ ᱠᱟᱜ ᱞᱮᱭᱟᱭ, ᱱᱚᱝᱠᱟ ᱛᱮᱞᱮ ᱪᱟᱞᱟᱜ ᱠᱟᱱᱟ᱾ ᱪᱮᱫ ᱚᱵᱚᱥᱛᱟ ᱧᱮᱞ ᱯᱮ, ᱟᱱᱰᱟᱨᱯᱟᱥ ᱠᱚ ᱵᱮᱱᱟᱣ ᱟᱠᱟᱫ ᱞᱮᱭᱟ, ᱟᱨ ᱦᱚᱲᱟᱜ ᱦᱟᱭᱨᱟᱱ ᱨᱮᱱᱟᱜ ᱥᱮᱥ ᱵᱟᱹᱱᱩᱜᱼᱟ᱾ ᱪᱮᱫ ᱞᱮᱠᱟ? ᱛᱚ ᱦᱚᱲᱟᱜ ᱦᱚᱨᱚᱵᱚᱨᱚ, ᱛᱤᱱᱟᱹᱜ ᱦᱚᱲ ᱠᱚ ᱦᱚᱨᱚᱵᱚᱨᱚᱜ ᱠᱟᱱᱟ ᱧᱮᱞ ᱯᱮ᱾ ᱚᱱᱟ ᱜᱟᱹᱰᱤ ᱠᱚ ᱯᱩᱨᱟᱹ ᱛᱤᱸᱜᱩ ᱟᱠᱟᱱᱟ, ᱧᱮᱞ ᱯᱮ, ᱜᱟᱹᱰᱤ ᱜᱮ ᱵᱟᱝ ᱯᱟᱨᱚᱢᱚᱜ ᱠᱟᱱᱟ, ᱮᱛᱚ ᱫᱟᱜ ᱢᱮᱱᱟᱜᱼᱟ, ᱮᱛᱚ ᱫᱟᱜ ᱛᱚᱸᱵᱟ ᱟᱠᱟᱱᱟ᱾ ᱴᱮᱨᱟᱠ ᱠᱚ, ᱴᱳᱴᱳ ᱠᱚ, ᱚᱴᱳ ᱠᱚ ᱡᱚᱛᱚ᱾ ᱪᱤᱞᱤᱱᱟ? ঠিক আছে, আমি করছি, করছি। আচ্ছা, ঠিক আছে, আমি বলছি। ᱩᱠᱩᱨᱤᱡ ᱯᱷᱳᱱ ᱟᱭ ᱢᱮ᱾ ᱧᱮᱞ ᱯᱮ, ᱱᱚᱜᱼᱚᱭ ᱛᱤᱱᱟᱹᱜ ᱛᱤᱸᱜᱩ ᱟᱠᱟᱱᱟ ᱜᱟᱹᱰᱤ ᱠᱚ᱾ ᱛᱤᱱᱟᱹᱜ ᱜᱟᱱ ᱜᱟᱹᱰᱤ ᱛᱤᱸᱜᱩ ᱟᱠᱟᱱᱟ, ᱧᱮᱞ ᱯᱮ ᱱᱚᱰᱮ᱾ ᱦᱮᱸ, ᱮᱛᱚ ᱥᱚᱢᱚᱥᱥᱟ ᱦᱚᱲᱟᱜ᱾ ᱛᱤᱱᱟᱹᱜ ᱜᱟᱱ ᱜᱟᱹᱰᱤ᱾ ᱟᱱᱰᱟᱨᱯᱟᱥ ᱱᱟᱢᱮ ᱜᱮ ᱫᱟᱜ ᱜᱮ ᱵᱟᱝ ᱯᱟᱨᱚᱢᱚᱜ ᱠᱟᱱᱟ᱾ কই রে, কোথায় আছে? ᱦᱟᱱᱮ ᱦᱟᱱᱮ ᱛᱤᱸᱜᱩ ᱟᱠᱟᱱᱟ᱾ ᱪᱚ, দাঁড়া, গাড়ি আসছে। ᱫᱮᱡ ᱠᱟᱱᱟᱞᱮ ᱦᱟᱱᱮ ᱵᱩᱱᱩ ᱠᱚᱭᱚᱜ ᱠᱟᱫᱟᱭ, ᱵᱩᱱᱩ᱾ ᱮ ᱵᱩᱱᱩ, ᱚᱠᱟ ᱛᱮᱵᱚᱱ ᱪᱟᱞᱟᱜ ᱠᱟᱱᱟ? ᱦᱮᱸ ᱵᱩᱱᱩ? ᱢᱟᱢᱟ ᱵᱟᱲᱤ᱾ ᱢᱟᱢᱟ ᱵᱟᱲᱤ᱾ ᱯᱨᱚᱛᱮᱠ ᱵᱟᱨ ᱜᱮ ᱚᱸᱰᱮ ᱚᱱᱠᱟᱜ ᱠᱟᱱᱟ᱾ ᱚᱱᱟ ᱫᱚ ᱚᱱᱠᱟ ᱜᱮ᱾ ᱥᱚᱛᱛᱤ, ᱯᱨᱚᱛᱮᱠ ᱵᱟᱨ ᱜᱮ ᱚᱱᱟᱨᱮ ᱥᱚᱢᱚᱥᱥᱟ ᱦᱩᱭᱩᱜ ᱠᱟᱱᱟ᱾ ᱯᱩᱡᱟ ᱥᱚᱢᱚᱭ ᱡᱩᱫᱤ ᱫᱟᱜᱟᱭ ᱥᱮ, ᱯᱩᱨᱟᱹ ᱪᱟᱵᱟ ᱩᱛᱟᱹᱨᱚᱜᱼᱟ᱾ ᱫᱟᱫᱟ ᱯᱩᱨᱟᱹ ᱚᱠᱟ ᱥᱮᱫ ᱠᱷᱚᱡ ᱫᱚ? ᱱᱩᱭ ᱧᱮᱞᱮ ᱯᱮ, ᱯᱩᱨᱟᱹ ᱵᱮᱥᱛᱚ ᱢᱮᱱᱟᱭ ᱨᱤᱞᱥ ᱵᱮᱱᱟᱣ ᱨᱮ᱾ ᱨᱤᱞᱥ ᱵᱮᱱᱟᱣ ᱨᱮ ᱵᱮᱥᱛᱚ᱾ ᱱᱚᱜᱼᱚᱭ ᱞᱟᱹᱰᱩ ᱫᱚᱠᱟᱱ ᱞᱮ ᱦᱮᱡ ᱟᱠᱟᱱᱟ, ᱯᱩᱲᱤ ᱦᱟᱹᱴᱤ ᱨᱮ ᱞᱟᱹᱰᱩ ᱞᱤᱧ ᱤᱫᱤ ᱛᱟᱨᱟᱭᱮᱫᱟ᱾ ᱱᱩᱭ ᱵᱮᱥᱤ ᱧᱚᱜ ᱠᱤᱨᱤᱧ ᱢᱮᱛᱟᱭ ᱯᱮ᱾ ᱵᱮᱥᱤ ᱧᱚᱜ ᱠᱤᱨᱤᱧ ᱤᱫᱤ ᱢᱮ᱾ ᱱᱤᱛᱚᱜ ᱫᱚ ᱜᱚᱨᱚᱢ ᱡᱤᱱᱤᱥ ᱫᱚ ᱵᱟᱝ ᱧᱟᱢᱚᱜᱼᱟ᱾ এই মিষ্টিগুলো কত করে? 10 টাকা। এটা নিন, সবগুলোই পার্সেল হবে। ᱪᱤᱞᱤ? ᱫᱟᱫᱟ ᱛᱟᱠᱚ ᱴᱷᱮᱱ᱾ ᱦᱚᱸ᱾ ᱱᱚᱣᱟ ᱯᱮᱱ ᱫᱚ ᱵᱟᱹᱵᱩᱣᱟᱜ, ᱵᱮᱴᱟ᱾ ᱦᱳᱭ᱾ ᱪᱟᱞᱟᱜ ᱥᱚᱢᱚᱭ ᱵᱟᱢ ᱧᱟᱢ ᱛᱟᱢᱟ᱾ ᱮᱭ ᱵᱩᱲᱦᱤ᱾ ᱵᱚᱸᱜᱟᱭ ᱢᱮ, ᱵᱚᱸᱜᱟᱭ ᱢᱮ ᱟᱢ ᱫᱚ᱾ ᱦᱤᱡᱩᱜ ᱢᱮ᱾ ᱡᱚᱯᱲᱟᱣ ᱢᱮᱱᱟᱜᱼᱟ᱾ ᱦᱤᱡᱩᱜ, ᱚᱸᱰᱮ ᱵᱷᱩᱛᱟᱜ ᱜᱮᱢ ᱠᱟᱱᱟ᱾ ᱱᱚᱢᱚ ᱱᱚᱢᱚ᱾ ᱯᱮᱱ ᱠᱚᱛᱟᱭ ᱵᱮᱱᱟᱣ ᱢᱮ, ᱯᱮᱱ ᱠᱚᱛᱟᱭ ᱵᱮᱱᱟᱣ ᱢᱮ᱾ ᱮ ᱵᱩᱲᱦᱤ, ᱵᱚᱸᱜᱟᱭ ᱢᱮᱥᱮ, ᱜᱤᱫᱽᱨᱟᱹ ᱯᱤᱫᱽᱨᱟᱹ ᱠᱚ ᱨᱟᱜ ᱦᱚᱪᱚ ᱠᱚᱢ᱾ ᱯᱮᱱ ᱠᱚᱛᱟᱭ ᱵᱮᱱᱟᱣ ᱢᱮ᱾ ᱤᱭᱟᱹ ᱠᱚᱭ ᱪᱚᱰᱚᱨ ᱠᱮᱫᱟ, ᱯᱟᱹᱣᱨᱟᱹ ᱠᱚᱭ ᱪᱚᱰᱚᱨ ᱠᱮᱫᱟ, ᱞᱟᱹᱭ ᱫᱟᱭ ᱵᱩᱞ ᱠᱟᱱᱟ᱾ ᱟᱨ ᱤᱧ ᱴᱷᱮᱱᱟᱜ ᱠᱚᱜᱮᱞᱮ ᱵᱚᱸᱜᱟ ᱠᱮᱫᱟ, ᱛᱚᱵᱮ ᱛᱷᱤᱨ ᱟᱠᱟᱱᱟ᱾ ᱦᱟᱱᱟ ᱫᱚ ᱪᱮᱠᱟ ᱨᱟᱜ ᱞᱮᱫᱟ? ᱦᱤᱲᱤᱧ ᱠᱮᱫᱟ᱾ ᱦᱟᱯᱮ, ᱦᱟᱯᱮ, ᱦᱟᱯᱮ᱾ ᱞᱟᱹᱰᱩ ᱞᱮ ᱦᱟᱹᱴᱤᱧ ᱟᱠᱚ ᱠᱟᱱᱟ, ᱞᱟᱹᱰᱩ ᱦᱟᱹᱴᱤᱧ ᱪᱟᱞᱟᱜ ᱠᱟᱱᱟ᱾ ᱟᱹᱰᱤ ᱫᱤᱱ ᱯᱚᱨᱮ ᱦᱮᱡ ᱫᱚ, ᱡᱚᱛᱚ ᱦᱚᱲ ᱜᱮ ᱞᱟᱹᱰᱩ ᱫᱚ ᱮᱢᱚᱜ ᱦᱩᱭᱩᱜᱼᱟ᱾ ᱵᱩᱲᱦᱤ ᱛᱤᱱᱟᱹᱜ ᱢᱟᱨᱟᱝ ᱦᱟᱨᱟᱭᱮᱱᱟ, ᱤᱧ ᱥᱚᱢᱟᱱᱮᱢ ᱦᱟᱨᱟᱭᱮᱱᱟ᱾ ᱱᱚᱰᱮ ᱫᱤᱫᱤ ᱫᱩᱲᱩᱵ ᱟᱠᱟᱱᱟᱭ, ᱫᱤᱫᱤ ᱞᱟᱹᱰᱩ ᱞᱮ ᱤᱫᱤᱭᱟᱭ ᱠᱟᱱᱟ᱾ ᱡᱟᱦᱟᱸ ᱛᱤᱥ ᱨᱮ ᱦᱮᱡ ᱫᱚ᱾ ᱳ ᱫᱤᱫᱤ᱾ ᱮ ᱫᱤᱫᱤ, ᱪᱮᱫ ᱠᱚᱢ ᱪᱤᱠᱟᱹᱭᱮᱫᱟ? ᱞᱟᱹᱭ ᱢᱮ, ᱱᱚᱰᱮ ᱡᱚᱛᱚ ᱦᱚᱲ ᱠᱚ ᱧᱮᱞ ᱢᱮᱭᱟ᱾ ᱯᱟᱹᱴᱭᱟᱹ᱾ ᱫᱩᱲᱩᱵ ᱟᱠᱟᱱᱟᱹᱧ ᱫᱟᱭᱟ ᱜᱮ᱾ ᱮᱠᱞᱟ ᱜᱮ ᱢᱮᱱᱟᱭᱟ, ᱟᱞᱮ ᱠᱚᱜᱮ ᱦᱟᱨᱟ ᱵᱟᱲᱟ ᱞᱮᱫ ᱞᱮᱭᱟ᱾ ᱦᱟᱨᱟ ᱵᱟᱲᱟ ᱞᱮᱫ ᱠᱚᱣᱟᱹᱧ, ᱟᱫᱚ ᱠᱚ ᱫᱟᱭᱟᱧ ᱠᱟᱱᱟ, ᱱᱚᱜᱼᱚ ᱱᱚᱝᱠᱟᱧ ᱞᱟᱹᱰᱩ, ᱫᱩᱲᱩᱵ ᱟᱠᱟᱱᱟ᱾ ᱡᱟᱦᱟᱸ ᱛᱤᱥ ᱞᱮ ᱦᱤᱡᱩᱜᱼᱟ ᱛᱚ, ᱟᱫᱚᱞᱮ ᱮᱢ ᱵᱟᱲᱟᱭᱟ ᱞᱟᱹᱰᱩ ᱠᱚ᱾ ᱪᱮᱫ ᱮ ᱪᱤᱠᱟᱹᱭᱟ ᱟᱫᱚ? ᱱᱤᱭᱟᱹ ᱠᱚᱜᱮᱧ ᱡᱚᱢ ᱵᱟᱲᱟ ᱡᱚᱝ ᱠᱟᱱᱟ᱾ ᱡᱚᱢ ᱢᱟᱱᱮ? ᱫᱩᱲᱩᱵ ᱦᱩᱭ ᱠᱟᱱᱟ ᱱᱚᱜᱼᱚᱭ ᱟᱨ ᱢᱤᱫ ᱫᱷᱟᱣ᱾ ᱛᱚ ᱪᱟᱞᱟᱜ ᱞᱟᱦᱟᱨᱮ ᱡᱚᱢ᱾ ᱮ ᱵᱩᱱᱩ, ᱪᱮᱫ ᱮᱢ ᱞᱮᱠᱷᱟᱭᱮᱫᱟ? ᱟᱨ? ᱟᱵᱚ ᱞᱮᱠᱷᱟᱭ ᱢᱟᱱᱮ ᱟᱵᱚ᱾ ᱮᱠ, ᱫᱩᱭ, ᱛᱤᱱ, ᱪᱟᱨ, ᱯᱟᱸᱪ᱾ ᱟᱫᱚ ᱱᱩᱠᱩ ᱦᱤᱨᱤᱡ ᱯᱟᱹᱨᱤᱡ ᱠᱚ ᱡᱚᱢᱮᱜᱼᱟ᱾ ᱛᱚ ᱤᱧ ᱫᱚ ᱱᱚᱣᱟ ᱫᱷᱟᱨᱮ ᱨᱮᱧ ᱫᱩᱲᱩᱵ ᱟᱠᱟᱱᱟ᱾ ᱟᱯᱮ ᱫᱚᱯᱮ ᱪᱟᱞᱟᱜᱼᱟ? ᱦᱚᱸ, ᱪᱟᱞᱟᱜ ᱟᱞᱮ᱾ ᱱᱚᱜᱼᱚᱭ ᱫᱟᱠᱟ, ᱱᱚᱜᱼᱚᱭ ᱡᱤᱞ, ᱥᱤᱢ ᱡᱤᱞ ᱠᱚ ᱩᱛᱩ ᱟᱠᱟᱫ ᱞᱮᱭᱟ᱾ ᱴᱷᱤᱠ ᱜᱮᱭᱟ, ᱡᱚᱢ ᱦᱩᱭ ᱞᱮᱱ ᱜᱮ ᱞᱚᱜᱚᱱ, ᱪᱟᱞᱟᱜ ᱟᱞᱮ ᱟᱞᱮ ᱫᱚ᱾ ᱟᱨ ᱱᱩᱠᱤᱱ ᱫᱚᱠᱤᱱ ᱛᱟᱦᱮᱱᱟ ᱦᱟᱸᱜ᱾ ᱟᱨ ᱱᱚᱣᱟ ᱫᱷᱟᱨᱮ ᱨᱮᱫᱚ ᱱᱩᱭ ᱦᱚᱯᱚᱱ ᱢᱟᱹᱭ ᱟᱹᱜᱩ ᱟᱱᱟ᱾ ᱟᱞᱚᱧ ᱫᱮᱠᱷᱟᱣ ᱢᱮᱭᱟ᱾ ᱛᱚᱵᱮ ᱛᱚ ᱚᱱᱟ ᱯᱷᱮᱢᱟᱥᱚᱜᱼᱟ, ᱛᱚᱵᱮ ᱛᱚ ᱦᱚᱲ ᱠᱚ ᱧᱮᱞ ᱢᱮᱭᱟ, ᱟᱢᱟᱜ ᱪᱮᱱᱮᱞ ᱠᱚ ᱥᱟᱵᱥᱠᱨᱟᱭᱤᱵ ᱠᱟᱛᱟᱢᱟ᱾ ᱟᱢ ᱞᱟᱹᱭ ᱢᱮ ᱟᱢᱟᱜ ᱪᱮᱱᱮᱞ ᱨᱮᱱᱟᱜ ᱧᱩᱛᱩᱢ᱾ ᱟᱫᱚ ᱵᱟᱢ ᱞᱟᱹᱭ ᱛᱟᱢ ᱫᱚ ᱵᱞᱚᱜ ᱨᱮ ᱡᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱢᱟ ᱟᱸᱡᱚᱢ ᱠᱮᱫᱟ ᱯᱮ ᱛᱚ ᱡᱚᱛᱚ ᱦᱚᱲ᱾ ᱟᱫᱚ ᱚᱱᱟ ᱢᱟᱛᱚ ᱦᱩᱭ ᱜᱮ, ᱟᱫᱚ ᱪᱮᱱᱮᱞ ᱨᱮᱱᱟᱜ ᱧᱩᱛᱩᱢ ᱞᱟᱹᱭ ᱛᱟᱢ᱾ ᱵᱟᱢ ᱞᱟᱹᱭ ᱛᱟᱢ ᱠᱷᱟᱱ ᱫᱚ ᱪᱤᱠᱟᱹᱛᱮ ᱦᱚᱲ ᱠᱚ ᱵᱩᱡᱷᱟᱹᱣᱟ? ᱤᱧ ᱨᱮᱱ ᱵᱷᱤᱭᱩᱣᱟᱨᱥ ᱠᱚ ᱛᱚᱵᱮ ᱛᱚ ᱟᱢ ᱴᱷᱮᱱ ᱠᱚ ᱪᱟᱞᱟᱜᱼᱟ, ᱥᱟᱵᱥᱠᱨᱟᱭᱵᱟᱨ᱾ ᱦᱳᱭ, ᱜᱟᱰᱮ ᱵᱟᱰᱮ ᱡᱚᱢ ᱞᱮ ᱫᱩᱲᱩᱵ ᱟᱠᱟᱱᱟ, ᱛᱚ ᱵᱟᱠᱷᱟᱱ ᱯᱮ ᱞᱟᱹᱭᱟ ᱱᱩᱠᱩ ᱫᱚᱢᱮ ᱠᱚ ᱱᱚᱝᱨᱟ ᱜᱮᱭᱟ᱾ ᱛᱚ ᱜᱤᱫᱽᱨᱟᱹ ᱟᱛᱮ ᱡᱚᱢ ᱫᱚ ᱚᱱᱠᱟ ᱜᱮ᱾ ᱜᱤᱫᱽᱨᱟᱹ ᱥᱟᱞᱟᱜ ᱡᱚᱢ ᱫᱚ ᱱᱚᱝᱠᱟ ᱜᱮ, ᱦᱤᱨᱤᱡ ᱯᱟᱹᱨᱤᱡ, ᱦᱤᱨᱤᱡ ᱯᱟᱹᱨᱤᱡ, ᱫᱟᱜ ᱠᱚᱠᱚ ᱦᱤᱨᱤᱡ ᱟᱠᱟᱫᱟ᱾ ᱛᱚ ᱡᱚᱢ ᱞᱮᱜᱮ ᱞᱮ᱾ ᱛᱚ ᱱᱩᱠᱤᱱ ᱫᱚᱠᱤᱱ ᱛᱟᱦᱮᱱ ᱠᱟᱱᱟ ᱦᱚᱯᱚᱱ ᱢᱟᱹᱭ ᱛᱟᱹᱠᱤᱱ ᱫᱚ, ᱟᱨ ᱯᱩᱨᱟᱹ ᱫᱟᱜ, ᱥᱟᱨᱟᱫᱤᱱ ᱜᱮ ᱫᱟᱜ ᱪᱟᱞᱟᱜ ᱠᱟᱱᱟ᱾ ᱟᱹᱭᱩᱵ ᱦᱤᱡᱩᱜ ᱟᱞᱮ᱾ ᱯᱟᱴᱟᱵᱤᱸᱫᱟᱹ ᱞᱮ ᱦᱤᱡᱩᱜᱼᱟ, ᱯᱟᱴᱟᱵᱤᱸᱫᱟᱹ ᱨᱮ᱾ ᱴᱟᱴᱟ᱾ ᱟᱨᱮ ᱱᱚᱣᱟ ᱞᱟᱜᱟᱣ ᱠᱟᱜ᱾ ᱦᱳᱭ, ᱡᱟᱶᱟᱭ ᱛᱟᱠᱚ ᱦᱟᱺᱰᱤ ᱠᱚ ᱫᱚᱦᱚ ᱟᱠᱚ ᱯᱮ ᱰᱷᱮᱨ ᱧᱚᱜ᱾ ᱵᱚᱸᱜᱟ ᱧᱮᱞ ᱪᱟᱞᱟᱜ ᱯᱮ ᱜᱤᱫᱽᱱᱤ᱾ ᱦᱮᱸ? ᱨᱩᱣᱟᱹ ᱦᱟᱹᱥᱩ ᱫᱚ ᱛᱟᱦᱮᱱ ᱜᱮᱭᱟ᱾ ᱜᱚᱴᱟ ᱜᱮ ᱱᱚᱰᱮ ᱱᱚᱰᱮ᱾ ᱢᱟ, ᱪᱟᱞᱟᱜ ᱯᱮ᱾ ᱮ ᱥᱳᱱᱟ ᱫᱟᱫᱟ, ᱵᱟᱹᱜᱤ ᱦᱚᱴᱚ᱾ ᱵᱟᱹᱜᱤ ᱦᱚᱴᱚ ᱫᱟᱫᱟ᱾ ᱮ ᱵᱷᱟᱭᱟ ᱥᱩᱨ ᱠᱟᱛᱷᱟ ᱠᱟᱛᱷᱟ ᱞᱮᱫᱟᱭ, ᱵᱟᱝ ᱪᱟ, ᱵᱟᱝ ᱪᱟ᱾ ᱩᱱᱠᱤᱱ? ᱴᱟᱴᱟ, ᱴᱟᱴᱟ, ᱴᱟᱴᱟ᱾ ᱠᱷᱟᱹᱞᱤ ᱱᱚᱰᱮ ᱜᱚᱴᱟ᱾